ᱤᱧ ᱧᱩᱛᱩᱢ ᱟᱭᱤᱱᱥᱴᱟᱭᱤᱱ ᱦᱮᱢᱵᱨᱚᱢ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱟᱱᱛᱟᱲ ᱠᱚᱢᱭᱩᱱᱤᱴᱤ ᱟᱧᱪᱚᱞᱤᱠ ᱵᱳᱨᱰ ᱯᱨᱮᱥᱤᱰᱮᱱᱴ᱾ ᱛᱮᱦᱮᱧ ᱟᱹᱰᱤ ᱟᱪᱠᱟ ᱜᱮ ᱯᱨᱮᱥ ᱢᱤᱴ ᱮᱢᱚᱜ ᱡᱟᱹᱨᱩᱲ ᱦᱩᱭᱱᱟ, ᱠᱟᱨᱚᱱ ᱟᱵᱚ ᱵᱟᱰᱟᱭᱟ, ᱵᱤᱴᱤᱥᱤ ᱤᱞᱮᱠᱥᱚᱱ ᱨᱮᱭᱟᱜ ᱫᱤᱱ ᱫᱷᱟᱨᱡᱚ ᱦᱩᱭᱱᱟ ᱟᱨ 22 ᱥᱮᱯᱴᱮᱢᱵᱚᱨ ᱠᱟᱱᱟ᱾ ᱛᱚ ᱟᱵᱚ ᱵᱟᱰᱟᱭᱟ ᱡᱮ ᱛᱮᱦᱮᱧ 3 ᱱᱚᱝ ᱥᱮᱨᱤᱨᱟᱢᱯᱩᱨ ᱥᱚᱢᱚᱥᱴᱤ ᱜᱚᱴᱟ ᱵᱤᱴᱤᱥᱤ ᱨᱮᱭᱟᱜ ᱮᱠᱢᱟᱛᱨᱚ ᱥᱚᱢᱚᱥᱴᱤ ᱠᱟᱱᱟ, ᱚᱠᱟ ᱫᱚ ᱟᱵᱚ ᱦᱚᱲ ᱦᱚᱯᱚᱱ ᱠᱷᱚᱱ ᱢᱤᱫᱴᱮᱡ ᱠᱮᱱᱰᱤᱰᱮᱴ ᱟᱵᱚ ᱵᱟᱪᱷᱟᱣ ᱵᱟᱦᱟᱞ ᱞᱟᱹᱜᱤᱫ ᱚᱯᱥᱚᱨ ᱵᱚ ᱧᱟᱢ ᱢᱮᱱᱟᱜ ᱛᱟᱵᱚᱱ᱾ ᱛᱚ ᱚᱱᱟ ᱠᱷᱟᱹᱛᱤᱨ ᱛᱮ ᱛᱮᱦᱮᱧ 3 ᱱᱚᱝ ᱥᱮᱨᱤᱨᱟᱢᱯᱩᱨ ᱥᱚᱢᱚᱥᱴᱤ ᱥᱟᱱᱛᱟᱲ ᱡᱟᱹᱛ ᱠᱷᱚᱱ ᱥᱮ ᱟᱹᱫᱤᱵᱟᱹᱥᱤ ᱡᱟᱹᱛ ᱠᱷᱚᱱ ᱢᱤᱫᱴᱮᱡ ᱠᱮᱱᱰᱤᱰᱮᱴ ᱵᱟᱪᱷᱟᱣ ᱫᱚ ᱟᱹᱰᱤ ᱡᱟᱹᱨᱩᱲ ᱦᱩᱭ ᱠᱟᱱᱟ᱾ ᱛᱚ ᱛᱤᱦᱤᱧ ᱩᱭᱤᱞᱥᱚᱱ ᱦᱟᱸᱥᱫᱟ ᱚᱠᱟᱴᱟᱜ ᱤᱭᱩᱯᱤᱯᱤᱮᱞ ᱫᱚᱞ ᱠᱷᱚᱱ ᱛᱤᱸᱜᱩ ᱟᱠᱟᱱ, ᱟᱨ ᱛᱤᱦᱤᱧ ᱥᱟᱱᱛᱟᱞ ᱢᱮᱱ, ᱟᱹᱫᱤᱵᱟᱹᱥᱤ ᱢᱮᱱ, ᱥᱮ ᱵᱮᱝᱜᱚᱞᱤ ᱢᱮᱱ, ᱥᱮ ᱢᱩᱥᱞᱤᱢ ᱵᱚᱭᱦᱟ ᱠᱚ ᱢᱮᱱ, ᱥᱮ ᱮᱴᱟᱜ ᱮᱴᱟᱜ ᱡᱟᱹᱛ ᱠᱚ ᱛᱤᱦᱤᱧ ᱩᱭᱤᱞᱥᱚᱱ ᱥᱟᱯᱳᱨᱴ ᱨᱮ ᱢᱮᱱᱟᱜ ᱠᱚᱣᱟ, ᱥᱮ ᱩᱭᱤᱞᱥᱚᱱ ᱫᱟᱲᱮ ᱞᱟᱹᱜᱤᱫ 90% ᱦᱚᱲ ᱠᱚ ᱢᱤᱫ ᱴᱷᱮᱡ ᱠᱟᱱᱟ᱾ ᱛᱚ ᱛᱤᱦᱤᱧ ᱚᱱᱟᱛᱮ ᱩᱭᱤᱞᱥᱚᱱ ᱫᱟᱲᱮ ᱫᱚ ᱟᱹᱰᱤ ᱡᱟᱹᱨᱩᱲ ᱦᱩᱭ ᱠᱟᱱᱟ᱾ ᱚᱱᱟᱛᱮ ᱛᱤᱦᱤᱧ ᱟᱵᱚ ᱵᱟᱰᱟᱭᱟ ᱡᱮ ᱡᱩᱱᱟᱹᱥ ᱢᱟᱨᱰᱤ ᱟᱨ ᱚᱞᱥᱚᱱ ᱠᱤᱥᱠᱩ ᱛᱤᱦᱤᱧ ᱠᱤᱱ ᱛᱤᱸᱜᱩ ᱟᱠᱟᱱ, ᱡᱮᱢᱚᱱ ᱠᱚᱞᱚᱱᱤ ᱨᱮᱭᱟᱜ ᱥᱟᱨᱛᱷᱚ ᱛᱮ, ᱡᱟᱹᱛ ᱥᱟᱨᱛᱷᱚ ᱛᱮ, ᱟᱨ ᱟᱵᱚ ᱱᱚᱣᱟ ᱥᱤᱨᱟᱢᱯᱩᱨ ᱥᱚᱢᱚᱥᱴᱤ ᱵᱟᱧᱪᱟᱣ ᱥᱟᱨᱛᱷᱚ ᱥᱮᱫ ᱛᱮ ᱡᱮᱢᱚᱱ ᱵᱟᱱᱟ ᱦᱚᱲ ᱠᱤᱱ ᱣᱤᱰᱨᱚᱭ, ᱟᱨ ᱱᱚᱣᱟ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱛᱤᱦᱤᱧ ᱱᱮᱦᱚᱨ ᱮ ᱥᱟᱢᱟᱝ ᱠᱤᱱ ᱠᱟᱱᱟ᱾ ᱡᱩᱱᱟᱹᱥ ᱢᱟᱨᱟᱱᱰᱤ ᱟᱨ ᱚᱞᱥᱚᱱ ᱠᱩᱢᱟᱨ ᱠᱤᱥᱠᱩ ᱟᱹᱠᱤᱱᱟᱜ ᱱᱚᱢᱤᱱᱮᱥᱚᱱ ᱡᱩᱫᱤ ᱵᱟᱹᱠᱤᱱ ᱣᱤᱰᱨᱚᱭᱟ, ᱛᱚᱵᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱯᱨᱚᱛᱮᱠ ᱥᱟᱱᱛᱟᱲ ᱟᱛᱳ ᱨᱮ ᱵᱚᱞᱚ ᱠᱟᱛᱮ ᱥᱮ ᱟᱹᱫᱤᱵᱟᱹᱥᱤ ᱟᱛᱳ ᱨᱮ ᱵᱚᱞᱚ ᱠᱟᱛᱮ ᱡᱚᱛᱚ ᱢᱟᱹᱡᱷᱤ ᱯᱟᱨᱟᱱᱤᱠ ᱥᱚᱸᱜᱮ ᱫᱩᱲᱩᱵ ᱟᱭ ᱟᱨ ᱫᱩᱲᱩᱵ ᱠᱟᱛᱮ ᱩᱱᱠᱤᱱ ᱡᱚᱛᱚ ᱟᱛᱳ ᱨᱮ ᱦᱤᱡᱩᱜ, ᱵᱚᱞᱚᱜ ᱞᱟᱹᱜᱤᱫ ᱵᱟᱫᱷᱟ ᱠᱤᱱ ᱧᱟᱢᱟ᱾ ᱱᱚᱣᱟ ᱫᱚ ᱠᱟᱴᱟᱝᱟᱜ ᱠᱮᱴᱮᱡ ᱠᱟᱛᱷᱟ ᱛᱮ ᱛᱮᱦᱮᱧ ᱟᱯᱮ ᱞᱮ ᱞᱟᱹᱭ ᱟᱯᱮ ᱠᱟᱱᱟ, ᱫᱤᱥᱚᱢ ᱦᱚᱲ᱾